ᱨᱟᱜ ᱠᱟᱱᱟ᱾ ᱮ ᱯᱟᱜᱽᱞᱟ, ᱢᱟ ᱫᱟᱜ ᱫᱩᱞᱟᱭ ᱢᱮ᱾ ᱮ ᱯᱟᱜᱽᱞᱟ, ᱢᱟ ᱫᱟᱜ ᱫᱩᱞᱟᱭ ᱢᱮ, ᱟᱹᱜᱩ ᱜᱮ ᱦᱩᱭᱩᱜᱼᱟ ᱦᱟᱸᱜ᱾ ᱦᱮᱸ? ᱫᱟᱜ ᱤᱧ ᱫᱩᱞᱟᱭᱟ? ᱜᱮᱭᱟᱭ, ᱟᱹᱜᱩ ᱜᱮ ᱦᱩᱭᱩᱜᱼᱟ ᱦᱟᱸᱜ᱾ ᱟᱪᱪᱷᱟ᱾ ᱱᱩᱭ ᱠᱟᱱ ᱜᱮᱭᱟ ᱛᱚᱵᱮ? ᱦᱮᱸ, ᱤᱧ ᱠᱟᱱ ᱜᱤᱭᱟᱹᱧ ᱛᱚᱵᱮ᱾ ᱦᱟᱭ ᱦᱟᱭ, ᱛᱤᱢᱤᱱ ᱥᱟᱺᱜᱤᱧ ᱨᱮ ᱢᱮᱱᱟᱢ ᱛᱤᱧᱟᱹ ᱡᱩᱨᱤ ᱛᱤᱧ ᱫᱚ᱾ ᱟᱹᱰᱤ ᱟᱢ ᱥᱩᱨ ᱨᱮᱜᱮ ᱢᱮᱱᱟᱧᱟ᱾ ᱚᱠᱟ ᱨᱮ ᱛᱚᱵᱮ ᱵᱟᱹᱧ ᱧᱮᱞ ᱧᱟᱢ? ᱫᱩᱞᱟᱹᱲ ᱯᱟᱜᱽᱞᱟ᱾ ᱪᱮᱫ ᱞᱮᱠᱟ ᱢᱮᱱ ᱠᱮᱫᱟ? ᱫᱩᱞᱟᱹᱲ ᱯᱟᱜᱽᱞᱟ᱾ ᱮ ᱯᱟᱜᱽᱞᱟ᱾ ᱦᱮᱸ᱾ ᱢᱮᱱᱫᱟᱹᱧ, ᱟᱫᱚ ᱱᱚᱜᱼᱚᱭ ᱤᱧ ᱵᱚᱠᱚᱛ ᱠᱩᱲᱤ ᱛᱟᱵᱮᱱ ᱜᱟᱞᱢᱟᱨᱟᱣ ᱵᱮᱱ, ᱟᱫᱚ ᱤᱧ ᱫᱚ ᱞᱟᱹᱴᱩ ᱦᱚᱲ ᱠᱟᱱᱟ, ᱟᱫᱚ ᱤᱧ ᱫᱚ ᱪᱷᱩᱴᱠᱟᱨᱟ ᱤᱢᱟᱹᱧ ᱢᱮ᱾ ᱟᱢ ᱪᱷᱩᱴᱠᱟᱨᱟ? ᱦᱮᱸ᱾ ᱟᱫᱚ ᱥᱟᱹᱜᱟᱹᱭ ᱢᱟᱛᱚ ᱪᱷᱩᱴᱠᱟᱨᱟ ᱵᱟᱭ ᱢᱮᱱᱮᱫ ᱠᱟᱱ᱾ ᱟᱫᱚ ᱢᱟ ᱟᱪᱪᱷᱟ, ᱟᱫᱚ ᱟᱢ ᱫᱚ ᱪᱤᱞᱤ ᱴᱤᱥᱨᱟ ᱠᱟᱱᱟᱭᱮᱢ? ᱟᱨ ᱞᱟᱹᱴᱩ ᱥᱟᱞᱟᱜ ᱦᱚᱸᱢ ᱜᱟᱞᱢᱟᱨᱟᱣ, ᱠᱟᱹᱴᱤᱡ ᱥᱟᱞᱟᱜ ᱦᱚᱸ? ᱟᱫᱚ ᱱᱤᱛ ᱛᱚ ᱵᱟᱝ ᱦᱩᱭ ᱠᱟᱱᱟ᱾ ᱟᱫᱚ ᱦᱩᱭᱩᱜᱼᱟ ᱦᱟᱸᱜ, ᱜᱟᱞᱢᱟᱨᱟᱜ ᱠᱟᱱᱟ᱾ ᱡᱚᱠᱷᱚᱱ ᱦᱩᱭᱩᱜᱼᱟ, ᱛᱚᱠᱷᱚᱱ ᱤᱧ ᱤᱭᱟᱹᱭᱟ, ᱪᱷᱩᱴᱠᱟᱨᱟ᱾ ᱟᱫᱚ ᱞᱟᱹᱴᱩ ᱦᱚᱲ ᱫᱚ ᱟᱫᱚ ᱢᱟᱱᱟᱭᱮᱢ, ᱟᱡᱷᱱᱟᱨ ᱫᱚᱭ ᱠᱟᱱ ᱛᱟᱢᱟ᱾ ᱵᱟᱝ, ᱟᱫᱚ ᱡᱚᱠᱷᱚᱱ ᱦᱩᱭ ᱞᱮᱱ ᱜᱮ, ᱟᱢ ᱚᱠᱟ ᱨᱮᱪᱚ, ᱤᱧ ᱚᱠᱟ ᱨᱮᱪᱚ, ᱱᱤᱛᱚᱜ ᱰᱟᱠᱱᱟ ᱞᱟᱹᱜᱤᱫ ᱮᱢ ᱫᱟᱞᱮ ᱠᱟᱱᱟ? ᱵᱟᱝ, ᱱᱩᱭ ᱫᱚ ᱤᱧ ᱵᱚᱠᱚᱛ ᱠᱩᱲᱤ ᱠᱟᱱᱟ ᱠᱟᱹᱴᱤᱡ᱾ ᱧᱟᱯᱟᱢ ᱠᱚᱞᱤᱧ ᱢᱮ ᱛᱟᱨᱯᱚᱨᱮ᱾ ᱟᱫᱚ ᱟᱢ ᱫᱚ ᱞᱟᱹᱴᱩ ᱜᱮᱭᱟ, ᱡᱟᱦᱟᱸ ᱛᱤᱥ ᱫᱚᱢ ᱢᱟᱱᱟ ᱜᱮᱭᱟ᱾ ᱟᱫᱚ ᱵᱟ, ᱟᱫᱚ ᱧᱟᱯᱟᱢ ᱠᱚᱞᱤᱧ ᱢᱮ, ᱮᱱᱛᱮ ᱤᱱᱟᱹ ᱦᱤᱞᱳᱜ ᱤᱧ ᱢᱮᱱᱟ, ᱵᱟᱝ, ᱱᱩᱭ ᱫᱚ ᱟᱡᱷᱱᱟᱨᱤᱧ ᱠᱟᱱᱟᱭ᱾ ᱵᱟ, ᱟᱫᱚ ᱤᱧ ᱟᱡᱷᱱᱟᱨ ᱵᱟᱯᱞᱟ, ᱟᱸᱡᱚᱢ ᱢᱮ, ᱵᱟᱯᱞᱟ᱾ ᱟᱢ ᱫᱚ ᱤᱧ ᱴᱷᱮᱡ ᱜᱮᱢ ᱡᱟᱦᱟᱱᱟᱜ ᱮᱢ ᱪᱤᱠᱟᱹᱭᱟ? ᱵᱟᱯᱞᱟ ᱟᱹᱣᱨᱤ ᱵᱷᱳᱨ ᱨᱮᱫᱚ ᱵᱟᱠᱚ ᱥᱟᱵᱟ ᱥᱮ ᱵᱟᱝ, ᱡᱟᱦᱟᱸᱭ ᱠᱚ ᱵᱟᱯᱞᱟ ᱠᱚᱣᱟ, ᱛᱚᱠᱷᱚᱱ ᱫᱚ ᱵᱟᱯᱞᱟ ᱫᱚ ᱥᱚᱵ ᱪᱟᱞᱟᱜ ᱜᱮᱭᱟ ᱡᱚᱴᱮᱫ᱾ ᱟᱹᱵᱩᱜ ᱡᱟᱸᱜᱟ ᱦᱩᱭᱩᱜᱼᱟ, ᱛᱟᱨ ᱟᱹᱵᱩᱜ, ᱪᱤᱞᱤᱢ ᱢᱟᱱᱟᱣ ᱮᱭᱟ? ᱟᱡᱷᱱᱟᱨ ᱢᱮ ᱩᱱᱟᱹᱜ ᱵᱟᱹᱲᱤᱡ ᱵᱟᱹᱲᱤᱡ ᱩᱱᱤ ᱥᱟᱶᱛᱮᱢ ᱵᱮᱵᱚᱦᱟᱨᱟ? ᱵᱟ, ᱟᱫᱚ ᱡᱚᱜᱟᱲ ᱞᱟᱦᱟᱧ ᱢᱮ, ᱟᱢ ᱱᱤᱛᱚᱜ ᱧᱟᱯᱟᱢ ᱦᱚᱪᱚ ᱠᱟᱹᱧ ᱢᱮ, ᱛᱚᱵᱮ ᱟᱫᱚ ᱵᱟᱹᱧ ᱵᱮᱵᱚᱦᱟᱨᱟ, ᱟᱨ ᱢᱚᱡᱽ ᱜᱤᱧ ᱵᱮᱵᱚᱦᱟᱨᱟ᱾ ᱟᱨ ᱵᱟᱢ ᱧᱟᱯᱟᱢ, ᱦᱤᱡᱩᱜ ᱢᱮ, ᱦᱤᱡᱩᱜ ᱢᱮ, ᱧᱟᱯᱟᱢ ᱦᱚᱪᱚ ᱠᱟᱢ ᱯᱚᱨᱮ, ᱦᱤᱡᱩᱜ ᱢᱮ᱾ ᱟᱨ ᱵᱟᱢ ᱧᱟᱯᱟᱢ ᱦᱚᱪᱚᱧᱟ, ᱛᱚᱵᱮ ᱛᱚ ᱟᱫᱚᱢ ᱱᱚᱝᱠᱟ ᱵᱟᱹᱲᱤᱡ ᱤᱧ ᱠᱟᱹᱢᱤᱭᱟ, ᱱᱚᱝᱠᱟ ᱵᱟᱹᱲᱤᱡ ᱤᱧ ᱠᱟᱹᱢᱤᱭᱟ, ᱵᱟᱹᱧ ᱵᱩᱡᱽ ᱱᱩᱭ ᱫᱚ ᱟᱡᱷᱱᱟᱨᱤᱧ ᱠᱟᱱᱟ, ᱱᱩᱭ ᱫᱚᱧ ᱢᱮᱱᱟ ᱮᱠᱫᱚᱢ ᱱᱩᱭ ᱫᱚ ᱤᱧ ᱨᱮᱱ ᱥᱚᱵ ᱠᱷᱚᱡ ᱫᱩᱥᱢᱚᱱ᱾ ᱵᱟᱝ, ᱤᱧ ᱫᱚ ᱟᱡᱷᱱᱟᱨ ᱫᱚᱭ ᱢᱟᱱᱟᱧᱟ, ᱦᱮᱸ, ᱤᱧ ᱫᱚ ᱵᱚᱠᱚᱛ ᱡᱟᱶᱟᱭ᱾ ᱦᱮᱸ? ᱪᱤᱞᱤ ᱵᱚᱞᱮ, ᱪᱤᱞᱤ ᱵᱚᱠᱚᱛ ᱡᱟᱶᱟᱭ ᱛᱟᱢ? ᱪᱤᱞᱤᱢ ᱛᱟᱹᱠᱤᱡ ᱤᱫᱤ ᱠᱟᱫᱟ? ᱵᱟᱝ ᱧᱟᱢ ᱢᱮ᱾ ᱵᱟᱭ, ᱛᱚᱵᱮ? ᱤᱭᱟᱹ ᱫᱚ ᱵᱟᱝ, ᱪᱮᱫ ᱠᱚ ᱢᱮᱱᱟ, ᱚᱠᱟᱨᱮᱢ ᱪᱟᱞᱟᱜᱼᱟ? ᱢᱮᱱᱟ, ᱮᱱᱟ ᱜᱟᱞᱢᱟᱨᱟᱣ ᱢᱮ᱾ ᱛᱤᱱᱟᱹᱜ ᱜᱟᱞᱢᱟᱨᱟᱣᱟ? ᱢᱟ, ᱢᱟ, ᱡᱟᱶᱟᱭ ᱩᱱᱤ ᱜᱮᱞᱮ ᱵᱮᱱᱟᱣ ᱢᱟ᱾ ᱟᱪᱪᱷᱟ, ᱟᱸᱡᱚᱢ ᱢᱮ᱾ ᱟᱸᱡᱚᱢ ᱢᱮ᱾ ᱦᱮᱞᱳ? ᱨᱚᱲ ᱢᱮ᱾ ᱞᱟᱭᱤᱱ ᱮᱢ ᱢᱟᱨᱟᱣ ᱫᱟ? ᱦᱮᱸ᱾ 5 ᱠᱚ ᱡᱚᱭᱮᱱ ᱠᱟᱫᱟ᱾ রান্না করলে?